ᱥᱟᱱᱟᱢ ᱠᱚ ᱡᱤᱥᱩ ᱧᱩᱛᱩᱢ ᱛᱮ ᱡᱚᱦᱟᱨ᱾ ᱟᱨ ᱛᱮᱦᱮᱧ ᱜᱟᱰᱟ ᱟᱲᱮᱧ ᱦᱮᱡ ᱠᱟᱱᱟ, ᱟᱨ ᱜᱟᱰᱟ ᱟᱲᱮ ᱨᱮ ᱚᱱᱟ ᱫᱟᱨᱮ ᱟᱨ ᱱᱚᱣᱟ ᱫᱟᱨᱮ ᱨᱮᱭᱟᱜ ᱪᱷᱟᱞ ᱤᱫᱤ ᱦᱮᱡ ᱠᱟᱱᱟ ᱨᱟᱱ ᱞᱟᱹᱜᱤᱫ᱾ ᱱᱚᱣᱟ ᱱᱟᱠᱷᱟ ᱜᱟᱰᱟ ᱢᱮᱱᱟᱜᱼᱟ᱾ ᱟᱨ ᱚᱱᱟ ᱫᱟᱨᱮ ᱧᱮᱞᱛᱮ ᱢᱤᱫᱴᱮᱡ ᱵᱟᱭᱵᱮᱞ ᱨᱮᱭᱟᱜ ᱠᱟᱛᱷᱟᱧ ᱫᱤᱥᱟᱹ ᱠᱮᱫᱟ᱾ ᱟᱨ ᱥᱮᱨᱮᱧ ᱠᱚ 1 ᱦᱟᱹᱴᱤᱧ ᱨᱮᱭᱟᱜ ᱟᱨ 1 ᱠᱷᱚᱱ 3 ᱟᱭᱮᱛ ᱨᱮ ᱱᱚᱝᱠᱟ ᱚᱞ ᱢᱮᱱᱟᱜᱼᱟ, ᱵᱷᱟᱹᱜᱟᱱ ᱜᱮᱭᱟ ᱩᱱᱤ ᱦᱚᱲ ᱫᱚ, ᱚᱠᱚᱭ ᱵᱮᱫᱷᱚᱨᱚᱢ ᱠᱚᱣᱟᱜ ᱥᱚᱞᱦᱟ ᱨᱮ ᱵᱟᱭ ᱛᱟᱲᱟᱢ, ᱟᱨ ᱠᱟᱹᱭᱟᱱ ᱠᱚᱣᱟᱜ ᱦᱚᱨ ᱨᱮ ᱵᱟᱭ ᱛᱟᱦᱮᱱ, ᱟᱨ ᱵᱷᱟᱜᱽᱫᱮᱥ ᱠᱚᱣᱟᱜ ᱫᱩᱲᱩᱵᱟᱜ ᱨᱮ ᱵᱟᱭ ᱫᱩᱲᱩᱵ᱾ ᱵᱤᱪᱠᱚᱢ ᱯᱨᱚᱵᱷᱩᱣᱟᱜ ᱟᱹᱱ ᱨᱮᱜᱮ ᱦᱟᱹᱥ ᱛᱟᱭ ᱫᱚ, ᱟᱨ ᱩᱱᱤᱭᱟᱜ ᱟᱹᱱ ᱨᱮᱜᱮ ᱥᱤᱧ ᱧᱤᱫᱟᱹᱭ ᱠᱷᱚᱸᱫᱽᱨᱚᱝ ᱡᱚᱝ ᱠᱟᱱᱟ᱾ ᱩᱱᱤ ᱫᱚ ᱟᱹᱛᱩᱜ ᱠᱟᱱ ᱜᱟᱰᱟ ᱟᱲᱮ ᱨᱮ ᱨᱚᱦᱚᱭ ᱟᱠᱟᱱ ᱫᱟᱨᱮ ᱞᱮᱠᱟᱱᱟᱭ᱾ ᱚᱱᱮ ᱚᱱᱟ ᱚᱠᱛᱮ ᱨᱮ ᱡᱚ ᱡᱚᱜ ᱠᱟᱱ ᱟᱨ ᱥᱟᱠᱟᱢ ᱫᱚ ᱵᱟᱝ ᱛᱚᱞᱢᱚᱡᱚᱜ᱾ ᱡᱟᱦᱟᱱᱟᱜ ᱜᱮ ᱠᱟᱹᱢᱤ, ᱚᱱᱟ ᱫᱚ ᱡᱚ ᱵᱟᱦᱟᱜ ᱛᱟᱭᱟ᱾ ᱟᱵᱚ ᱦᱚᱸ ᱚᱱᱠᱟ ᱜᱮ ᱚᱱᱟ ᱫᱟᱨᱮ ᱪᱮᱫ ᱞᱮᱠᱟ ᱫᱟᱜ ᱨᱮ ᱡᱚᱲᱟᱣ ᱜᱮᱭᱟ, ᱜᱟᱰᱟ